ᱤᱧᱟᱹᱜ ᱧᱩᱛᱩᱢ ᱫᱚ ᱯᱨᱮᱢ ᱦᱮᱢᱵᱨᱚᱢ᱾ ᱱᱤᱭᱟᱹ ᱫᱚ ᱤᱧᱟᱹᱜ ᱫᱚ ᱥᱮᱠᱮᱱᱰ ᱟᱴᱮᱢᱯᱴ ᱛᱟᱦᱮᱸ ᱠᱟᱱ ᱛᱤᱧᱟᱹ᱾ ᱪᱟᱞᱟᱣᱮᱱ ᱫᱚᱢ ᱤᱧ ᱮᱢ ᱞᱮᱫ ᱜᱮᱭᱟ, ᱟᱫᱚ ᱪᱟᱞᱟᱣᱮᱱ ᱫᱚᱢ ᱫᱚ ᱵᱟᱝ ᱥᱟᱠᱥᱮᱥ ᱞᱮᱱᱟ᱾ ᱢᱮᱱᱠᱷᱟᱱ ᱢᱚᱱ ᱨᱮ ᱢᱤᱫᱴᱮᱡ ᱤᱭᱟᱹ ᱛᱟᱦᱮᱸ ᱠᱟᱱᱟ, ᱟᱥ ᱛᱟᱦᱮᱸ ᱠᱟᱱᱟ ᱡᱮ ᱦᱤᱡᱩᱜ ᱫᱚᱢ ᱫᱚ ᱡᱮᱢᱚᱱ ᱢᱚᱡᱽ ᱛᱮ ᱟᱨᱦᱚᱸ ᱯᱟᱲᱦᱟᱣ ᱠᱟᱛᱮᱧ ᱮᱢ ᱢᱟ᱾ ᱟᱨ ᱱᱤᱭᱟᱹ ᱫᱚᱢ ᱢᱚᱡᱽ ᱛᱮ ᱠᱩᱨᱩᱢᱩᱴᱩ ᱠᱟᱛᱮᱧ ᱮᱢ ᱠᱮᱫᱟ᱾ ᱟᱨ ᱱᱤᱭᱟᱹ ᱫᱚᱢ ᱯᱨᱤᱞᱤᱢᱥ ᱤᱧ ᱠᱞᱤᱭᱟᱨ ᱠᱟᱜ᱾ ᱱᱚᱣᱟ ᱫᱚ ᱮᱠᱮᱱ ᱦᱟᱨᱰ ᱣᱟᱨᱠ ᱤᱧᱟᱹᱜ ᱠᱟᱱ, ᱚᱱᱟ ᱠᱷᱟᱹᱛᱤᱨ ᱛᱮᱜᱮ ᱦᱩᱭ ᱠᱟᱱᱟ᱾ ᱟᱨ ᱥᱟᱶᱛᱮ ᱢᱟᱲᱟᱝ ᱨᱮ ᱤᱥᱚᱨ ᱵᱟᱵᱟ ᱜᱩᱱ ᱢᱟᱱᱟᱣ ᱡᱚᱦᱟᱨ ᱮᱢᱟᱹᱧ ᱠᱟᱱᱟ, ᱱᱚᱣᱟᱭ ᱜᱚᱲᱚ ᱠᱟᱣᱫᱤᱧ ᱤᱭᱟᱹᱛᱮ᱾ ᱟᱨ ᱱᱚᱣᱟ ᱫᱚ ᱯᱨᱤᱞᱤᱢᱥ ᱠᱞᱤᱭᱟᱨ ᱠᱟᱛᱮ ᱱᱤᱛᱚᱜ ᱫᱚ ᱱᱚᱣᱟ ᱫᱚ ᱯᱷᱟᱨᱥᱴ ᱥᱴᱮᱯ ᱛᱟᱦᱮᱸ ᱠᱟᱱᱟ ᱯᱨᱤᱞᱤᱢᱥ ᱫᱚ APSC exam ᱨᱮᱭᱟᱜ᱾ ᱱᱚᱣᱟ ᱛᱟᱭᱱᱚᱢ ᱱᱤᱛᱚᱜ ᱟᱨᱦᱚᱸ ᱢᱮᱱᱥ ᱞᱟᱹᱜᱤᱫ ᱯᱨᱤᱯᱟᱨᱮᱥᱚᱱ ᱡᱟᱹᱨᱩᱲᱟ᱾ ᱢᱮᱱᱥ ᱨᱮᱫᱚ ᱵᱟᱨᱭᱟ ᱵᱷᱟᱜᱽ ᱢᱮᱱᱟᱜᱼᱟ, ᱨᱤᱴᱮᱱ ᱯᱞᱟᱥ ᱤᱱᱴᱟᱨᱵᱷᱤᱭᱩ᱾ ᱛᱚ ᱯᱟᱹᱦᱤᱞ ᱨᱮ ᱨᱤᱴᱮᱱ ᱦᱩᱭᱩᱜᱼᱟ᱾ ᱛᱚ ᱨᱤᱴᱮᱱ ᱨᱮ ᱠᱩᱨᱩᱢᱩᱴᱩ ᱡᱟᱹᱨᱩᱲᱟ ᱡᱮᱢᱚᱱ ᱢᱚᱡᱽ ᱢᱟᱨᱠᱥ ᱥᱠᱳᱨ᱾ ᱛᱚ ᱚᱱᱟ ᱞᱟᱹᱜᱤᱫ ᱱᱤᱛᱚᱜ ᱫᱚ ᱠᱩᱨᱩᱢᱩᱴᱩ ᱪᱟᱞᱟᱜ ᱠᱟᱱᱟ ᱥᱮ ᱯᱨᱤᱯᱟᱨᱮᱥᱚᱱ ᱪᱟᱞᱟᱜ ᱠᱟᱱᱟ᱾ ᱚᱥᱩᱵᱤᱫᱷᱟ ᱫᱚ ᱛᱷᱚᱲᱟ ᱯᱷᱟᱭᱱᱮᱱᱥ ᱠᱚ ᱨᱮᱭᱟᱜ ᱯᱨᱚᱵᱞᱮᱢᱥ ᱛᱟᱦᱮᱸ ᱠᱟᱱ ᱜᱮᱭᱟ, ᱢᱮᱱᱠᱷᱟᱱ ᱚᱱᱟ ᱛᱟᱞᱟ ᱛᱮᱜᱮ ᱤᱧ ᱫᱚ ᱢᱤᱫᱴᱮᱡ ᱢᱚᱱ ᱨᱮ ᱡᱚᱥ ᱛᱟᱦᱮᱸ ᱠᱟᱱ ᱛᱤᱧᱟᱹ ᱡᱮ ᱥᱟᱹᱨᱤᱱᱟᱜ ᱜᱮ ᱢᱤᱫᱴᱮᱡ ᱥᱤᱵᱤᱞ ᱥᱟᱨᱵᱷᱤᱥ ᱨᱮ ᱟᱵᱚ ᱦᱚᱲ ᱡᱟᱹᱛ ᱠᱚ ᱵᱟᱹᱱᱩᱜ ᱠᱚᱛᱮ, ᱛᱚ ᱚᱱᱟᱛᱤᱧ ᱪᱮᱥᱴᱟ ᱠᱮᱫᱟ ᱡᱮᱢᱚᱱ ᱟᱵᱚ ᱦᱚᱲ ᱡᱟᱹᱛ ᱦᱚᱸ ᱡᱮᱢᱚᱱ ᱥᱤᱵᱤᱞ ᱥᱟᱨᱵᱷᱤᱥ ᱨᱮᱠᱚ ᱵᱚᱞᱚᱜ ᱢᱟ᱾ ᱮᱴᱟᱜ ᱟᱹᱫᱤᱵᱟᱹᱥᱤ ᱠᱚᱨᱮᱱ ᱵᱚᱱ ᱧᱮᱞ ᱞᱮᱠᱚ ᱠᱷᱟᱡ ᱡᱮ ᱩᱨᱟᱣ ᱢᱩᱱᱰᱟᱹ ᱠᱚᱨᱮᱱ ᱟᱭᱢᱟ ᱰᱷᱮᱨ ᱚᱯᱷᱤᱥᱟᱨᱥ ᱠᱚ ᱢᱮᱱᱟᱜ ᱠᱚᱣᱟ, ACS officers ᱠᱚ, ᱪᱮᱫ ᱞᱮᱠᱟ ᱞᱩᱭᱤᱥ ᱟᱭᱮᱱᱥ ᱢᱮᱱᱟᱭᱟ, JB ᱮᱠᱠᱟ ᱢᱮᱱᱟᱭᱟ᱾ ᱢᱮᱱᱠᱷᱟᱱ ᱟᱵᱚ ᱦᱚᱲ ᱨᱮᱱ ᱱᱤᱛ ᱦᱟᱹᱵᱤᱡ ᱢᱟᱱᱮ ᱟᱥᱟᱢ ᱨᱮ ᱚᱱᱠᱟᱱ ᱵᱟᱹᱱᱩᱜ ᱠᱚᱣᱟ᱾ ᱛᱚ ᱚᱱᱟ ᱠᱚᱜᱮ ᱢᱤᱫ ᱵᱟᱨ ᱤᱧ ᱨᱮᱱ ᱜᱟᱛᱮ ᱠᱚ ᱢᱮᱱᱟᱜ ᱠᱚᱣᱟ, ᱢᱚᱡᱽ ᱮᱥᱯᱟᱭᱨᱮᱱᱴ ᱠᱟᱱᱟ ᱠᱚ ᱩᱱᱠᱩ ᱦᱚᱸ᱾ ᱛᱚ ᱩᱱᱠᱩ ᱛᱩᱞᱩᱡ ᱱᱚᱣᱟ ᱠᱚᱞᱮ ᱰᱤᱥᱠᱟᱥᱟ ᱟᱨ ᱢᱤᱫ ᱛᱮᱞᱮ ᱯᱨᱤᱯᱮᱭᱟᱨᱮᱫ ᱠᱟᱱ ᱛᱟᱦᱮᱱᱟ᱾ ᱛᱚ ᱡᱟᱹᱨᱩᱲ ᱜᱮ ᱡᱟᱹᱨᱩᱲ ᱚᱱᱟ ᱯᱨᱤᱯᱟᱨᱮᱥᱚᱱ ᱥᱮ ᱚᱱᱟ ᱦᱟᱨᱰ ᱣᱟᱨᱠ ᱨᱮᱭᱟᱜ ᱠᱟᱨᱚᱱ ᱱᱤᱛᱚᱜ ᱯᱨᱤᱞᱤᱢᱥ ᱮ ᱠᱞᱤᱭᱟᱨ ᱠᱟᱜ, ᱚᱱᱟ ᱫᱚ ᱚᱱᱟ ᱨᱮᱭᱟᱜ ᱯᱷᱚᱞ ᱠᱟᱱᱟ᱾ ᱱᱤᱭᱟᱹᱜᱤᱧ ᱢᱮᱱ ᱠᱮᱭᱟ ᱡᱮ ᱡᱩᱫᱤ ᱟᱢ ᱡᱩᱫᱤ ᱯᱷᱟᱨᱥᱴ ᱟᱴᱮᱢᱯᱴ ᱨᱮ ᱥᱟᱠᱥᱮᱥᱯᱷᱩᱞ ᱵᱟᱝ ᱦᱩᱭ ᱞᱮᱱ ᱛᱟᱢᱟ, ᱵᱟᱵᱚᱱ ᱱᱤᱨᱟᱥᱚᱜ ᱢᱟ, ᱪᱮᱫᱟᱜ ᱡᱮ ᱤᱧᱟᱹᱜ ᱦᱚᱸ ᱯᱷᱟᱨᱥᱴ ᱟᱴᱮᱢᱯᱴ ᱨᱮ ᱵᱟᱝ ᱦᱩᱭ ᱞᱮᱱᱟ᱾ ᱟᱵᱚ ᱵᱚᱱ ᱴᱨᱟᱭ ᱤᱫᱤ ᱢᱟ, ᱪᱮᱫᱟᱜ ᱡᱮ ᱱᱚᱣᱟ ᱥᱤᱵᱤᱞ ᱥᱟᱨᱵᱷᱤᱥ ᱫᱚ ᱢᱤᱫᱴᱮᱡ ᱟᱹᱰᱤ ᱥᱚᱨᱴ ᱡᱟᱨᱱᱤ ᱫᱚ ᱵᱟᱝ ᱠᱟᱱᱟ᱾ ᱟᱢ ᱡᱮ ᱢᱤᱫ ᱪᱟᱸᱫᱳ ᱨᱮᱢ ᱠᱨᱮᱠᱟ, ᱢᱤᱫ ᱪᱟᱸᱫᱳ ᱯᱟᱲᱦᱟᱣ ᱠᱟᱛᱮᱢ ᱠᱨᱮᱠᱟ, ᱚᱱᱠᱟ ᱫᱚ ᱵᱟᱝ ᱠᱟᱱᱟ᱾ ᱛᱷᱚᱲᱟ ᱟᱢ ᱥᱚᱢᱚᱭ ᱦᱟᱛᱟᱣ ᱡᱟᱹᱨᱩᱲᱟ, ᱟᱢ ᱚᱱᱟ ᱥᱴᱟᱰᱤ ᱡᱟᱹᱨᱩᱲ ᱛᱟᱢᱟ, ᱚᱱᱟ ᱥᱤᱞᱮᱵᱟᱥ ᱟᱢ ᱢᱚᱡᱽ ᱛᱮ ᱵᱟᱲᱟᱭ ᱡᱟᱹᱨᱩᱲ ᱛᱟᱢᱟ᱾ ᱛᱚ ᱱᱚᱣᱟ ᱠᱚ ᱢᱚᱡᱽ ᱛᱮ ᱛᱤᱱᱨᱮ ᱟᱢ ᱵᱩᱡᱷᱟᱹᱣ ᱩᱨᱩᱢᱟ, ᱛᱚ ᱡᱟᱹᱨᱩᱲ ᱜᱮ ᱡᱟᱹᱨᱩᱲ ᱟᱢ ᱚᱱᱟ ᱚᱠᱟᱴᱟᱜ ᱮᱠᱡᱟᱢ ᱮᱢ ᱮᱢ, ᱚᱱᱟ ᱥᱟᱠᱥᱮᱥ ᱡᱟᱹᱨᱩᱲᱮᱢ ᱧᱟᱢᱟ᱾ ᱛᱚ ᱱᱤᱭᱟᱹ ᱜᱤᱧ ᱢᱮᱱ ᱠᱮᱭᱟ ᱡᱮ ᱢᱚᱡᱽ ᱛᱮ ᱡᱮᱢᱚᱱ ᱵᱚᱱ ᱵᱩᱡᱷᱟᱹᱣ ᱩᱨᱩᱢ ᱢᱟ ᱪᱮᱫ ᱵᱚᱱ ᱯᱟᱲᱦᱟᱜ ᱠᱟᱱᱟ᱾ ᱡᱮᱢᱚᱱ ᱫᱩᱲᱩᱵ ᱥᱚᱢᱚᱭ ᱮᱢ ᱵᱷᱮᱡᱟ ᱞᱮᱢᱟ᱾ ᱡᱮᱢᱚᱱ ᱫᱩᱲᱩᱵ ᱠᱟᱛᱮ ᱤᱧ ᱫᱚ ᱵᱟᱹᱧ ᱫᱮᱠᱷᱟ ᱧᱩᱛᱩᱢ ᱠᱟᱱᱟ᱾ ᱢᱟ᱾ ᱟᱫᱚ ᱡᱮᱢᱚᱱ ᱯᱚᱭᱥᱟ ᱦᱚᱸ ᱦᱤᱡᱩᱜᱼᱟ ᱟᱨ